ᱡᱚᱭ ᱢᱟᱹᱥᱤ, ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱵᱚᱪᱷᱚᱨ ᱨᱮᱭᱟᱜ 32ᱟᱜ ᱨᱚᱵᱤᱵᱟᱨ ᱨᱮ ᱢᱮᱱᱟᱜ ᱵᱚᱱᱟ᱾ ᱛᱤᱦᱤᱧᱟᱜ ᱯᱟᱹᱦᱤᱞ ᱯᱩᱛᱷᱤ ᱫᱚ ᱟᱹᱠᱤᱞ ᱨᱮᱭᱟᱜ ᱯᱩᱛᱷᱤ ᱠᱷᱚᱱᱟᱜ 6 ᱨᱮᱭᱟᱜ 12 ᱠᱷᱚᱱ 16 ᱦᱟᱹᱴᱤᱧ ᱦᱟᱹᱵᱤᱡ ᱵᱚ ᱟᱸᱡᱚᱢᱟ᱾ ᱟᱹᱠᱤᱞ ᱫᱚ ᱨᱟᱛ ᱞᱮᱠᱟᱭ ᱡᱷᱟᱞᱠᱟᱜᱼᱟ ᱟᱨ ᱵᱟᱭ ᱫᱩᱸᱫᱩᱦᱚᱜᱼᱟ᱾ ᱚᱠᱚᱭ ᱩᱱᱤ ᱠᱚ ᱫᱩᱞᱟᱹᱲ ᱫᱤ ᱠᱟᱱ, ᱩᱱᱠᱩ ᱫᱚ ᱩᱱᱤ ᱩᱥᱟᱹᱨᱟ ᱜᱮᱠᱚ ᱧᱮᱞ ᱩᱨᱩᱢᱮᱭᱟ, ᱟᱨ ᱩᱱᱤ ᱠᱚ ᱥᱮᱸᱫᱽᱨᱟᱭᱮᱫᱮ ᱠᱟᱱ ᱦᱚᱲ ᱠᱚᱫᱚ ᱩᱱᱤ ᱠᱚ ᱧᱟᱢ ᱜᱚᱫᱮᱭᱟ᱾ ᱚᱠᱚᱭ ᱫᱚ ᱩᱱᱤ ᱠᱚ ᱜᱚᱨᱚᱡᱟᱭ ᱠᱟᱱ, ᱩᱱᱤ ᱫᱚ ᱩᱱᱠᱩ ᱴᱷᱮᱱ ᱩᱥᱟᱹᱨᱟ ᱜᱮᱭ ᱥᱚᱫᱚᱨᱚᱜ ᱠᱟᱱᱟ᱾ ᱩᱱᱤ ᱫᱚ ᱩᱱᱠᱩ ᱴᱷᱮᱱᱮ ᱩᱯᱨᱩᱢ ᱜᱚᱫᱚᱜ ᱠᱟᱱᱟ᱾ ᱚᱠᱚᱭ ᱦᱚᱲ ᱟᱹᱰᱤ ᱨᱮ ᱵᱮᱨᱮᱫ ᱠᱟᱛᱮ ᱩᱱᱤᱭᱮ ᱥᱮᱸᱫᱽᱨᱟᱭᱮᱫᱮ, ᱩᱱᱤ ᱫᱚ ᱵᱟᱭ ᱦᱟᱨᱚᱱᱚᱜᱼᱟ᱾ ᱮᱱᱛᱮ ᱩᱱᱤ ᱫᱚ ᱟᱭᱟᱜ ᱫᱩᱣᱟᱹᱨ ᱴᱷᱮᱱ ᱜᱮ ᱫᱩᱲᱩᱵ ᱟᱠᱟᱱᱮ ᱧᱟᱢᱮᱭᱟ᱾ ᱩᱱᱤ ᱵᱟᱵᱚᱛ ᱦᱩᱫᱤᱥ ᱡᱚᱝ ᱫᱚ ᱵᱩᱫ ᱨᱮᱭᱟᱜ ᱯᱩᱨᱟᱹᱱ ᱛᱮᱫ ᱠᱟᱱᱟ, ᱟᱨ ᱡᱟᱜᱽᱣᱟᱨ ᱥᱟᱞᱟᱜ ᱩᱱᱤᱭᱮ ᱧᱮᱞ ᱦᱚᱨ ᱤᱫᱤ ᱦᱚᱲ ᱫᱚ ᱩᱥᱟᱹᱨᱟᱛᱮ ᱥᱩᱞᱩᱠᱮ ᱧᱟᱢᱟ᱾ ᱩᱱᱤ ᱫᱚ ᱟᱡ ᱛᱮᱫ ᱜᱮ ᱩᱱᱠᱩ ᱥᱮᱸᱫᱽᱨᱟ ᱧᱟᱢ ᱠᱚ ᱞᱟᱹᱜᱤᱫ ᱛᱮᱭ ᱟᱹᱪᱩᱨ ᱵᱟᱲᱟᱭ ᱠᱟᱱᱟ᱾ ᱚᱠᱚᱭ ᱩᱱᱠᱩ ᱟᱡ ᱞᱮᱠᱟᱱ ᱟᱨ ᱦᱚᱨ ᱨᱮᱠᱚ ᱪᱟᱞᱟᱜ ᱛᱩᱞᱩᱡ ᱩᱱᱠᱩ ᱴᱷᱮᱱᱮ ᱫᱟᱭᱟ ᱛᱮ ᱧᱮᱞ ᱚᱪᱚᱜ ᱠᱟᱱᱟ ᱟᱨ ᱟᱠᱚᱣᱟᱜ ᱢᱤᱢᱤᱫ ᱜᱩᱱᱟᱱ ᱨᱮᱭᱮ ᱧᱟᱯᱟᱢᱚᱜ ᱠᱟᱱᱟ᱾ ᱫᱚᱥᱟᱨ ᱯᱟᱴ, ᱯᱟᱹᱦᱤᱞ ᱛᱷᱮᱥᱟᱞᱳᱱᱤᱠᱟ 4 ᱨᱮᱭᱟᱜ 13 ᱠᱷᱚᱱ 18 ᱦᱟᱹᱴᱤᱧ ᱦᱟᱹᱵᱤᱡ᱾ ᱮ ᱵᱚᱭᱦᱟ ᱠᱚ, ᱟᱞᱮ ᱫᱚ ᱥᱮᱱ ᱞᱟᱦᱟᱣᱟᱠᱟᱱ ᱠᱚ ᱵᱟᱵᱚᱛ ᱟᱯᱮ ᱥᱟᱹᱨᱤ ᱠᱟᱛᱷᱟ ᱯᱮ ᱵᱟᱰᱟᱭᱟ ᱢᱮᱱᱛᱮᱞᱮ ᱢᱮᱱ ᱡᱚᱝ ᱠᱟᱱᱟ᱾ ᱡᱮᱢᱚᱱ ᱟᱸᱥ ᱵᱟᱹᱱᱩᱜ ᱛᱟᱠᱚ ᱦᱚᱲ ᱠᱚ ᱞᱮᱠᱟ, ᱩᱱᱠᱩ ᱧᱩᱛᱩᱢ ᱛᱮ ᱟᱞᱚᱯᱮ ᱵᱷᱟᱵᱽᱱᱟᱜᱼᱟ᱾ ᱟᱵᱚ ᱫᱚᱵᱚᱱ ᱯᱟᱹᱛᱭᱟᱹᱜ ᱠᱟᱱᱟ ᱡᱮ ᱡᱤᱥᱩᱭᱮ ᱜᱚᱡ ᱞᱮᱱᱟ ᱟᱨᱮ ᱡᱤᱣᱮᱫ ᱵᱮᱨᱮᱫ ᱞᱮᱱᱟ᱾ ᱚᱱᱠᱟ ᱜᱮᱵᱚᱱ ᱯᱟᱹᱛᱭᱟᱹᱜ ᱠᱟᱱᱟ᱾ ᱮᱱ ᱠᱟᱛᱷᱟᱭ ᱤᱥᱥᱚᱨ ᱫᱚ ᱡᱤᱥᱩ ᱨᱮ ᱡᱟᱹᱯᱤᱫ ᱟᱠᱟᱫ ᱠᱚ ᱩᱱᱤ ᱛᱩᱞᱩᱡ ᱟᱹᱜᱩ ᱢᱤᱫ ᱠᱚᱣᱟ ᱢᱮᱱᱛᱮ᱾ ᱯᱨᱚᱵᱷᱩ ᱟᱡ ᱱᱤᱡᱟᱜ ᱥᱤᱠᱷᱟᱹᱣᱱᱟᱛᱮ ᱟᱞᱮ ᱫᱚ ᱟᱯᱮ ᱱᱚᱣᱟ ᱜᱮᱞᱮ ᱞᱟᱹᱭ ᱟᱯᱮ ᱠᱟᱱᱟ᱾ ᱮᱱᱠᱟᱛᱷᱟᱭ ᱯᱨᱚᱵᱷᱩᱭᱮ ᱦᱤᱡᱩᱜ ᱦᱤᱞᱳᱜ ᱟᱵᱚ ᱠᱚ ᱢᱩᱫᱽᱨᱮᱱ ᱡᱟᱣᱜᱮ ᱡᱤᱣᱤᱫ ᱵᱚᱱ ᱛᱟᱦᱮᱱ, ᱜᱚᱡ ᱥᱟᱨᱮᱡ ᱟᱠᱟᱱ ᱠᱚ ᱡᱟᱹᱯᱤᱫ ᱟᱠᱟᱫ ᱠᱚ ᱠᱷᱚᱱ ᱚᱠᱟ ᱞᱮᱠᱟ ᱛᱮᱦᱚᱸ ᱵᱟᱝ ᱵᱚᱱ ᱞᱟᱦᱟᱜᱼᱟ᱾ ᱪᱮᱫᱟᱜ ᱪᱮ ᱯᱨᱚᱵᱷᱩ ᱟᱡ ᱛᱮᱫ ᱜᱮ ᱦᱚᱦᱚ ᱟᱛᱮ ᱦᱩᱠᱩᱢᱮ ᱮᱢᱚᱜᱼᱟ ᱟᱨ ᱢᱟᱨᱟᱝ ᱫᱩᱛᱟᱜ ᱟᱲᱟᱝ ᱟᱨ ᱤᱥᱥᱚᱨᱟᱜ ᱥᱤᱝᱦᱟᱹ ᱥᱟᱰᱮ ᱟᱸᱡᱚᱢᱚᱜᱼᱟ ᱟᱨ ᱩᱱᱤ ᱫᱚ ᱥᱮᱨᱢᱟ ᱠᱷᱚᱱᱮ ᱟᱬᱜᱚᱱᱟ᱾ ᱚᱠᱚᱭ ᱠᱚ ᱯᱨᱚᱵᱷᱩ ᱨᱮ ᱯᱟᱹᱛᱭᱟᱹᱣ ᱟᱠᱟᱱ ᱠᱚ ᱜᱚᱡ ᱟᱠᱟᱱ, ᱩᱱᱠᱩ ᱠᱚ ᱡᱤᱣᱤᱫ ᱨᱩᱣᱟᱹᱲ ᱢᱟᱲᱟᱝᱚᱜᱼᱟ᱾ ᱤᱱᱟᱹ ᱠᱟᱛᱮ ᱟᱵᱚ ᱡᱤᱣᱤᱫ ᱢᱮᱱᱟᱜ ᱦᱟᱛᱟᱲ ᱵᱚᱱ ᱠᱚ, ᱢᱮᱛᱟᱜ ᱢᱮ, ᱜᱚᱡ ᱥᱟᱨᱮᱡ ᱠᱚ ᱫᱚ ᱩᱱᱠᱩ ᱛᱩᱞᱩᱡ ᱨᱤᱢᱤᱞ ᱨᱮᱵᱚᱱ ᱟᱹᱛᱠᱤᱨ ᱨᱟᱠᱟᱵ ᱦᱚᱪᱚᱜᱼᱟ, ᱡᱮᱢᱚᱱ ᱟᱵᱚ ᱫᱚ ᱦᱚᱭ ᱨᱮ ᱯᱨᱚᱵᱷᱩ ᱵᱚᱱ ᱫᱟᱨᱟᱢᱮ᱾ ᱱᱚᱝᱠᱟ ᱞᱮᱠᱟᱛᱮ ᱟᱵᱚ ᱫᱚ ᱡᱟᱣᱜᱮ ᱯᱨᱚᱵᱷᱩ ᱥᱟᱶ ᱛᱮᱵᱚᱱ ᱛᱟᱦᱮᱱᱟ᱾ ᱟᱫᱚ ᱱᱚᱣᱟ ᱦᱩᱫᱤᱥ ᱠᱟᱛᱮ ᱟᱯᱮ ᱫᱚ ᱟᱯᱮᱭᱟᱜ ᱡᱤᱣᱤ ᱨᱟᱯᱟᱡᱽ ᱛᱟᱯᱮ᱾ ᱢᱟᱹᱛᱤᱭᱟᱜ ᱵᱷᱟᱹᱜᱤ ᱥᱚᱢᱵᱟᱫ 25 ᱨᱮᱭᱟᱜ 1 ᱠᱷᱚᱱ 13 ᱦᱟᱹᱴᱤᱧ ᱦᱟᱹᱵᱤᱡ᱾ ᱚᱱᱮ ᱩᱱᱨᱮ ᱥᱮᱨᱢᱟ ᱨᱟᱡᱚᱥᱴᱨᱤ ᱫᱚ 10 ᱜᱚᱴᱮᱱ ᱛᱤᱛᱨᱤ ᱠᱩᱲᱤ ᱠᱚ ᱞᱮᱠᱟ ᱦᱩᱭᱩᱜᱼᱟ᱾ ᱚᱱᱮ ᱩᱱᱠᱩ ᱫᱚ ᱟᱯᱟᱱ ᱟᱹᱯᱤᱱ ᱢᱟᱹᱞᱤᱭᱟᱱ ᱛᱮ ᱡᱟᱶᱟᱭ ᱫᱟᱨᱟᱢ ᱠᱚ ᱩᱰᱩᱠ ᱪᱟᱞᱟᱣᱮᱱ᱾ ᱩᱱᱠᱩ ᱠᱚ ᱢᱩᱫᱽᱨᱮ ᱢᱚᱬᱮ ᱜᱚᱴᱮᱱ ᱫᱚ ᱞᱤᱞᱦᱤ ᱟᱨ ᱢᱚᱬᱮ ᱜᱚᱴᱮᱱ ᱫᱚ ᱵᱩᱫᱟᱱ ᱜᱮᱠᱚ ᱛᱟᱦᱮᱸ ᱠᱟᱱᱟ᱾ ᱞᱤᱞᱦᱤ ᱠᱚᱫᱚ ᱢᱟᱹᱞᱤ ᱢᱟᱠᱚ ᱥᱟᱵ ᱠᱮᱫ, ᱢᱮᱱᱠᱷᱟᱱ ᱥᱩᱱᱩᱢ ᱫᱚ ᱵᱟᱠᱚ ᱤᱫᱤ ᱛᱚᱨᱟᱣᱟᱱᱟ᱾ ᱵᱩᱫᱟᱱ ᱠᱚᱫᱚ ᱢᱟᱹᱞᱤ ᱠᱚ ᱥᱟᱞᱟᱜ ᱟᱠᱚᱣᱟᱜ ᱪᱩᱠᱟᱹᱜ ᱨᱮ ᱥᱩᱱᱩᱢ ᱦᱚᱸᱠᱚ ᱤᱫᱤ ᱛᱚᱨᱟᱣᱟᱱᱟ᱾ ᱟᱫᱚ ᱡᱟᱶᱟᱭ ᱦᱤᱡᱩᱜ ᱨᱮ ᱵᱤᱞᱚᱢᱮᱱ ᱛᱮ ᱡᱚᱛᱚ ᱫᱩᱫᱽᱲᱩᱢ ᱠᱮᱫ ᱠᱚᱣᱟ ᱟᱨ ᱠᱚ ᱡᱟᱹᱯᱤᱫ ᱠᱮᱫᱟ᱾ ᱛᱟᱞᱟ ᱧᱤᱫᱟᱹ ᱠᱷᱟᱱ ᱜᱮ ᱜᱩᱦᱟᱹᱲ ᱟᱸᱡᱚᱢᱮᱱᱟ, "ᱦᱟᱹᱱᱤ ᱧᱮᱞᱮ ᱯᱮ, ᱡᱟᱶᱟᱭᱮ ᱫᱟᱨᱟᱭ ᱠᱟᱱᱟ, ᱫᱟᱨᱟᱢᱮ ᱞᱟᱹᱜᱤᱫ ᱩᱰᱩᱠ ᱦᱤᱡᱩᱜ ᱯᱮ᱾" ᱩᱱᱨᱮ ᱡᱚᱛᱚ ᱛᱤᱛᱨᱤ ᱠᱩᱲᱤ ᱫᱚᱠᱚ ᱵᱮᱨᱮᱫ ᱠᱟᱛᱮ ᱟᱠᱚ ᱟᱠᱚᱣᱟᱜ ᱫᱤᱣᱦᱟᱹ ᱢᱟᱹᱞᱤ ᱠᱚ ᱥᱟᱡᱟᱣ ᱠᱮᱫ ᱛᱟᱠᱚᱣᱟ᱾ ᱞᱤᱞᱦᱤ ᱠᱚᱫᱚ ᱵᱩᱫᱟᱱ ᱠᱚᱠᱚ ᱢᱮᱛᱟᱜ ᱠᱚᱣᱟ, "ᱟᱯᱮᱭᱟᱜ ᱥᱩᱱᱩᱢ ᱠᱷᱚᱱ ᱫᱮ ᱛᱷᱚᱲᱟ ᱟᱞᱮ ᱦᱚᱸ ᱮᱢᱟ ᱞᱮᱯᱮ, ᱮᱱᱛᱮ ᱟᱞᱮᱭᱟᱜ ᱢᱟᱹᱞᱤ ᱫᱚ ᱤᱬᱤᱡᱚᱜ ᱠᱟᱱᱟ᱾" ᱢᱮᱱᱠᱷᱟᱱ ᱵᱩᱫᱟᱱ ᱠᱚᱠᱚ ᱨᱚᱲ ᱨᱩᱣᱟᱹᱲ ᱠᱮᱫᱟ, ᱟᱞᱮ ᱟᱨ ᱟᱯᱮ ᱞᱟᱹᱜᱤᱫ ᱟᱞᱚ ᱡᱮᱢᱚᱱ ᱴᱚᱱᱴᱟ ᱡᱟᱦᱟᱱᱚᱜ᱾ ᱚᱱᱟᱛᱮ ᱫᱩ, ᱟᱯᱮ ᱫᱚ ᱫᱚᱠᱟᱱ ᱛᱮ ᱥᱮᱱ ᱠᱟᱛᱮ ᱟᱯᱮ ᱛᱮᱜᱮ ᱠᱤᱨᱤᱧ ᱟᱹᱜᱩ ᱡᱚᱝ ᱯᱮ᱾" ᱟᱫᱚ ᱩᱱᱠᱩ ᱫᱚ ᱠᱤᱨᱤᱧ ᱠᱚ ᱥᱮᱱ ᱟᱠᱟᱱ ᱛᱟᱦᱮᱸ ᱠᱟᱱ ᱨᱮᱜᱮ ᱡᱟᱶᱟᱭ ᱫᱚᱭ ᱥᱮᱴᱮᱨᱮᱱᱟ᱾ ᱠᱷᱟᱱ ᱥᱟᱯᱲᱟᱣ ᱛᱟᱦᱮᱸ ᱠᱟᱱ ᱠᱚᱜᱮ ᱩᱱᱤ ᱥᱟᱶ ᱵᱟᱯᱞᱟ ᱚᱲᱟᱜ ᱛᱮᱠᱚ ᱵᱚᱞᱚᱭᱮᱱᱟ ᱟᱨ ᱫᱩᱣᱟᱹᱨ ᱫᱚ ᱥᱤᱧ ᱮᱱᱟ᱾ ᱥᱟᱨᱮᱡ ᱛᱤᱛᱨᱤ ᱠᱩᱲᱤ ᱠᱚᱫᱚ ᱛᱟᱭᱚᱢ ᱛᱮ ᱦᱮᱡ ᱠᱟᱛᱮ ᱠᱚ ᱢᱮᱱ ᱠᱮᱫᱟ, "ᱮ ᱯᱨᱚᱵᱷᱩ, ᱮ ᱯᱨᱚᱵᱷᱩ, ᱫᱩᱣᱟᱹᱨ ᱡᱷᱤᱡ ᱟᱞᱮ ᱢᱮ᱾" ᱢᱮᱱᱠᱷᱟᱱ ᱩᱱᱤ ᱫᱚᱭ ᱨᱚᱲ ᱨᱩᱣᱟᱹᱲᱟᱫ ᱠᱚᱣᱟ, "ᱥᱟᱹᱨᱤᱱᱟᱜ ᱜᱮ ᱤᱧᱤᱧ ᱢᱮᱛᱟ ᱯᱮ ᱠᱟᱱᱟ ᱡᱮ ᱤᱧ ᱫᱚ ᱟᱯᱮ ᱵᱟᱹᱧ ᱵᱟᱰᱟᱭ ᱟᱠᱟᱫ ᱯᱮᱭᱟ᱾ ᱚᱱᱟ ᱤᱭᱟᱹᱛᱮ ᱡᱟᱜᱽᱣᱟᱨ ᱠᱟᱭ ᱵᱟᱲᱮ ᱛᱟᱦᱮᱱ ᱯᱮ, ᱮᱱᱛᱮ ᱟᱯᱮ ᱫᱚ ᱵᱟᱝ ᱫᱚ ᱫᱤᱱ ᱟᱨ ᱵᱟᱝ ᱫᱚ ᱜᱷᱩᱲᱤ ᱯᱮ ᱵᱟᱰᱟᱭ ᱫᱟᱲᱮᱭᱟᱜ᱾" ᱛᱮᱦᱮᱧᱟᱜ ᱤᱥᱥᱚᱨᱟᱜ ᱠᱟᱛᱷᱟ ᱫᱚ ᱱᱤᱭᱟᱹ ᱜᱮ᱾ ᱢᱟ ᱠᱷᱨᱤᱥᱴᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱟᱢᱮᱱ᱾